ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱨᱫᱤ ᱢᱟᱦᱟ, ᱢᱟᱜᱽ ᱵᱚᱸᱜᱟ ᱨᱮᱭᱟᱜ 9 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱛᱮ᱾ ᱥᱮᱨᱮᱧ ᱨᱮᱫᱚ ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱯᱮᱲᱟ ᱛᱟᱵᱚᱱ ᱵᱤᱴᱤ᱾ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ 129ᱟᱜ ᱡᱟᱱᱟᱢ ᱢᱟᱦᱟ ᱫᱚ ᱛᱮᱦᱮᱧ ᱜᱚᱴᱟ ᱫᱤᱥᱚᱢ ᱨᱮ ᱯᱚᱨᱟᱠᱨᱚᱢ ᱢᱟᱦᱟ ᱞᱮᱠᱟᱛᱮ ᱢᱟᱱᱟᱣᱚᱜ ᱠᱟᱱᱟ᱾ ᱱᱚᱣᱟ ᱞᱟᱥᱟᱲᱦᱮᱫ ᱛᱮ ᱢᱤᱫᱴᱮᱱ ᱥᱟᱸᱫᱮᱥ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ ᱡᱮ ᱱᱮᱛᱟᱡᱤᱣᱟᱜ ᱡᱤᱭᱚᱱ ᱟᱨ ᱠᱟᱹᱢᱤ ᱫᱚ ᱫᱤᱥᱚᱢ ᱨᱮᱱ ᱡᱩᱣᱟᱹᱱ ᱥᱚᱢᱟᱡᱽ ᱴᱷᱮᱱ ᱟᱹᱰᱤ ᱜᱮ ᱩᱥᱠᱩᱨᱟᱱᱟᱜ ᱠᱟᱱᱟ᱾ ᱵᱷᱟᱨᱚᱛ ᱫᱤᱥᱚᱢ ᱨᱮᱭᱟᱜ ᱯᱷᱩᱱᱩᱨᱜᱟᱹᱞ ᱞᱟᱲᱟᱣᱱᱟ ᱨᱮ ᱩᱱᱤᱭᱟᱜ ᱮᱱᱮᱢ ᱫᱚ ᱟᱥᱟᱢᱵᱷᱮᱲ ᱜᱮᱛᱟᱭᱟ᱾ ᱱᱮᱛᱟᱡᱤ ᱫᱚ ᱥᱟᱹᱦᱩᱥ ᱟᱨ ᱫᱨᱤᱲᱚᱢᱩᱱᱰ ᱨᱮᱱ ᱪᱤᱯᱤᱱᱦᱟᱹᱣ ᱞᱮᱠᱟᱭ ᱛᱟᱦᱮᱸ ᱠᱟᱱᱟ᱾ ᱩᱛᱱᱟᱹᱣ ᱵᱷᱟᱨᱚᱛ ᱵᱮᱱᱟᱣ ᱨᱮ ᱩᱱᱤᱭᱟᱜ ᱧᱮᱱᱮᱞᱚᱢ ᱫᱚ ᱟᱵᱚ ᱥᱟᱱᱟᱢ ᱠᱚᱭ ᱩᱥᱠᱩᱨᱮᱫ ᱵᱚᱱᱟ᱾ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱡᱚᱛᱷᱟᱛ ᱢᱟᱹᱱ ᱢᱟᱹᱨᱡᱟᱹᱛ ᱥᱟᱞᱟᱜ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ 129ᱟᱜ ᱡᱟᱱᱟᱢ ᱢᱟᱦᱟ ᱛᱮᱦᱮᱧ ᱢᱟᱱᱟᱣᱚᱜ ᱠᱟᱱᱟ᱾ ᱱᱚᱣᱟ ᱞᱟᱥᱟᱲᱦᱮᱫ ᱛᱮ ᱯᱚᱱᱚᱛ ᱫᱷᱟᱯ ᱨᱮ ᱥᱟᱱᱟᱢ ᱟᱥᱚᱞ ᱟᱠᱷᱲᱟ ᱫᱚ ᱟᱞᱤᱯᱩᱨ ᱫᱩᱣᱟᱨ ᱨᱮᱭᱟᱜ ᱠᱟᱞᱪᱤᱱᱤ ᱨᱮ ᱥᱟᱯᱲᱟᱣ ᱞᱮᱱ ᱛᱟᱦᱮᱸᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱚᱱᱟ ᱥᱟᱯᱲᱟᱣ ᱟᱠᱷᱲᱟ ᱨᱮ ᱥᱮᱴᱮᱨ ᱮ ᱛᱟᱦᱮᱸ ᱠᱟᱱᱟ᱾ ᱚᱸᱰᱮ ᱫᱚ ᱥᱟᱭᱨᱮᱱ ᱟᱨ ᱥᱟᱸᱠ ᱥᱟᱰᱮ ᱛᱟᱞᱟᱛᱮ ᱱᱮᱛᱟᱡᱤᱣᱟᱜ ᱡᱟᱱᱟᱢ ᱢᱟᱦᱟ ᱢᱟᱱᱟᱣ ᱨᱮᱭᱟᱜ ᱮᱦᱚᱵ ᱞᱮᱱ ᱛᱟᱦᱮᱸᱭᱟ᱾ ᱯᱮᱭᱟ ᱡᱮᱞᱟ ᱠᱚ ᱨᱮᱭᱟᱜ ᱥᱟᱸᱜᱷᱟᱨ ᱢᱩᱪᱟᱹᱫ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱛᱮᱦᱮᱧ ᱠᱟᱞᱪᱤᱱᱤ ᱨᱮ ᱢᱮᱱᱟᱜ ᱥᱩᱵᱷᱟᱥᱤᱱᱤ ᱪᱟ ᱵᱟᱜᱽᱣᱟᱱ ᱨᱮ ᱚᱨᱟᱢ ᱞᱮᱱ ᱢᱤᱫᱴᱮᱱ ᱡᱟᱯᱨᱚᱣᱟᱜ ᱨᱮ ᱡᱩᱫᱟᱹ ᱡᱩᱫᱟᱹ ᱥᱚᱨᱠᱟᱨᱤ ᱯᱟᱱᱛᱷᱟ ᱠᱚ ᱨᱮᱭᱟᱜ ᱥᱩᱵᱤᱫᱷᱟ ᱠᱚ ᱧᱟᱧᱟᱢ ᱦᱚᱲ ᱠᱚᱣᱟᱜ ᱛᱤ ᱨᱮᱭ ᱮᱢ ᱪᱟᱞᱟᱫ ᱠᱚᱣᱟ᱾ ᱢᱩᱠᱷᱭᱚᱢᱚᱱᱛᱨᱤᱣᱟᱜ ᱥᱟᱵᱷᱟ ᱨᱮ ᱢᱟᱨᱮᱱ ᱵᱤᱡᱮᱯᱤ ᱮᱢᱯᱤ ᱢᱟᱱᱚᱛᱟᱱ ᱡᱚᱱ ᱵᱟᱨᱞᱟ ᱥᱮᱞᱮᱫ ᱞᱮᱱ ᱛᱟᱦᱮᱱᱟᱭ᱾ ᱢᱟᱱᱚᱛᱟᱱ ᱵᱟᱨᱞᱟ ᱫᱚ ᱰᱩᱣᱟᱨᱥ ᱟᱨ ᱪᱟ ᱵᱟᱜᱽᱣᱟᱱ ᱨᱮᱭᱟᱜ ᱡᱩᱫᱟᱹ ᱡᱩᱫᱟᱹ ᱵᱤᱥᱚᱭ ᱠᱚ ᱵᱟᱵᱚᱛ ᱨᱮ ᱢᱩᱠᱷᱭᱚᱢᱚᱱᱛᱨᱤ ᱥᱟᱶ ᱮ ᱜᱟᱞᱢᱟᱨᱟᱣ ᱟᱠᱟᱫᱟ᱾ ᱫᱤᱞᱞᱤ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱯᱨᱚᱪᱟᱨ ᱟᱹᱰᱤ ᱜᱮ ᱛᱟᱹᱯᱤᱥ ᱪᱟᱞᱟᱜ ᱠᱟᱱᱟ᱾ ᱵᱤᱡᱮᱯᱤ, ᱟᱢ ᱟᱫᱢᱤ ᱯᱟᱨᱴᱤ ᱟᱨ ᱠᱚᱝᱜᱨᱮᱥ ᱨᱮᱱ ᱥᱤᱨᱟᱹ ᱟᱹᱭᱩᱨ ᱠᱚ ᱵᱷᱳᱴᱟᱨᱟᱜ ᱢᱚᱱ ᱡᱤᱛᱠᱟᱹᱨ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱨᱳᱰ ᱥᱳ, ᱚᱲᱟᱜ ᱚᱲᱟᱜ ᱨᱮ ᱯᱨᱚᱪᱟᱨ ᱟᱨ ᱫᱤᱥᱩᱣᱟᱹ ᱥᱚᱵᱷᱟ ᱠᱚ ᱦᱩᱭ ᱦᱚᱪᱚᱭᱮᱫ ᱠᱟᱱᱟ᱾ ᱩᱛᱛᱚᱨ ᱯᱨᱚᱫᱮᱥ ᱨᱮᱱ ᱢᱩᱠᱷᱭᱚᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ ᱫᱚ ᱛᱮᱦᱮᱧ ᱠᱤᱨᱟᱲᱤ ᱟᱨ ᱡᱚᱱᱚᱠᱯᱩᱨᱤ ᱥᱤᱴ ᱨᱮ ᱯᱨᱚᱪᱟᱨ ᱮ ᱪᱟᱞᱟᱣᱮᱫ ᱠᱟᱱᱟ᱾ ᱟᱢ ᱟᱫᱢᱤ ᱯᱟᱨᱴᱤ ᱨᱮᱱ ᱞᱤᱰᱟᱨ ᱢᱟᱱᱚᱛᱟᱱ ᱥᱚᱧᱡᱚᱭ ᱥᱤᱝ, ᱠᱚᱝᱜᱨᱮᱥ ᱨᱮᱱ ᱥᱤᱨᱟᱹ ᱞᱤᱰᱟᱨ ᱢᱟᱱᱚᱛᱟᱱ ᱨᱟᱦᱩᱞ ᱜᱟᱱᱫᱷᱤ ᱛᱟᱠᱚ ᱫᱚ ᱫᱚᱞ ᱨᱮᱱ ᱨᱟᱹᱥᱤᱭᱟᱹ ᱠᱚ ᱥᱟᱯᱳᱨᱴ ᱨᱮ ᱯᱨᱚᱪᱟᱨ ᱠᱚ ᱪᱟᱞᱟᱣᱮᱫ ᱠᱟᱱᱟ᱾ ᱥᱚᱦᱚᱫ ᱨᱟᱥᱴᱨᱚᱯᱚᱛᱤ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱜᱟᱯᱟ ᱵᱤᱦᱟᱨ ᱟᱨ ᱩᱛᱛᱚᱨ ᱯᱨᱚᱫᱮᱥ ᱥᱟᱸᱜᱷᱟᱨ ᱛᱮᱭ ᱥᱮᱱᱚᱜ ᱠᱟᱱᱟ᱾ ᱵᱷᱟᱨᱚᱛ ᱨᱚᱛᱱᱚ ᱢᱟᱱᱚᱛᱟᱱ ᱠᱚᱨᱯᱩᱨᱤ ᱴᱷᱟᱠᱩᱨᱟᱜ 101 ᱟᱨ ᱡᱟᱱᱟᱢ ᱵᱟᱹᱥᱨᱤ ᱞᱟᱥᱟᱲᱦᱮᱫ ᱛᱮ ᱵᱤᱦᱟᱨ ᱨᱮᱭᱟᱜ ᱥᱚᱢᱚᱥᱛᱤᱯᱩᱨ ᱨᱮ ᱥᱟᱯᱲᱟᱣ ᱟᱠᱟᱱ ᱟᱠᱷᱲᱟ ᱨᱮ ᱩᱱᱤ ᱫᱚ ᱥᱮᱞᱮᱫ ᱮ ᱛᱟᱦᱮᱱᱟ᱾ ᱵᱟᱝᱞᱟ ᱨᱮᱭᱟᱜ ᱚᱲᱟᱜ ᱯᱟᱱᱛᱷᱟ ᱨᱮ ᱡᱟᱦᱟᱸᱭ ᱠᱚ ᱚᱲᱟᱜ ᱵᱮᱱᱟᱣ ᱨᱮᱭᱟᱜ ᱴᱟᱠᱟ ᱠᱚ ᱧᱟᱢ ᱟᱠᱟᱫᱟ, ᱩᱱᱠᱩ ᱡᱮᱢᱚᱱ ᱚᱠᱟ ᱞᱮᱠᱟ ᱨᱮᱦᱚᱸ ᱥᱟᱭᱵᱟᱨ ᱡᱟᱹᱞᱤᱭᱟᱹᱛᱤ ᱨᱮ ᱵᱟᱠᱚ ᱡᱷᱟᱹᱞᱤᱜ, ᱚᱱᱟ ᱱᱤᱦᱤᱴ ᱞᱟᱹᱜᱤᱫ ᱛᱮ ᱯᱚᱱᱚᱛ ᱨᱮᱭᱟᱜ ᱯᱚᱧᱪᱟᱭᱮᱛ ᱫᱚᱯᱛᱚᱨ ᱫᱚ ᱢᱚᱬᱮ ᱫᱚᱯᱷᱟ ᱦᱩᱠᱩᱢᱱᱟᱢᱟᱭ ᱡᱟᱹᱨᱤ ᱟᱠᱟᱫᱟ᱾ ᱱᱚᱣᱟ ᱞᱟᱹᱜᱤᱫ ᱛᱮ ᱡᱳᱨᱫᱟᱨ ᱯᱨᱚᱪᱟᱨ ᱪᱟᱞᱟᱜ ᱠᱟᱱᱟ᱾ ᱥᱟᱭᱵᱟᱨ ᱡᱟᱹᱞᱤᱭᱟᱹᱛᱤ ᱡᱟᱸᱜᱮ ᱫᱟᱨᱟᱢ ᱨᱮ ᱯᱷᱳᱱ ᱠᱟᱛᱮ ᱡᱟᱦᱟᱸᱭ OTP ᱠᱚ ᱠᱚᱭ ᱞᱮᱠᱷᱟᱱ ᱦᱮᱞᱯᱞᱟᱭᱤᱱ ᱱᱚᱢᱵᱚᱨ 112 ᱨᱮ ᱯᱷᱳᱱ ᱞᱟᱹᱜᱤᱫ ᱛᱮ ᱩᱯᱚᱵᱷᱳᱠᱛᱟ ᱠᱚᱴᱷᱮᱱ ᱟᱹᱨᱡᱤ ᱫᱚᱦᱚ ᱟᱠᱟᱱᱟ᱾ ᱯᱩᱨᱩᱵ ᱨᱮᱞ ᱨᱮᱭᱟᱜ ᱥᱤᱭᱟᱞᱫᱟ ᱟᱨ ᱦᱟᱣᱲᱟ ᱰᱤᱵᱤᱡᱚᱱ ᱨᱮ ᱯᱚᱦᱚᱞ ᱜᱟᱨᱰᱟᱨ ᱵᱚᱫᱚᱞ ᱵᱟᱵᱚᱫ ᱠᱟᱹᱢᱤ ᱠᱷᱟᱹᱛᱤᱨ ᱫᱟᱨᱟᱠᱟᱱ ᱵᱟᱨ ᱯᱮ ᱢᱟᱦᱟ ᱚᱱᱟ ᱵᱟᱱᱟᱨ ᱰᱤᱵᱤᱡᱚᱱ ᱨᱮ 100 ᱠᱷᱚᱱ ᱵᱟᱹᱲᱛᱤ ᱴᱨᱮᱱ ᱵᱟᱹᱛᱤᱞ ᱟᱠᱟᱫ ᱨᱮ ᱫᱤᱱᱟᱹᱢ ᱡᱟᱹᱛᱨᱤ ᱠᱚ ᱟᱹᱰᱤ ᱜᱮ ᱚᱥᱩᱵᱤᱫᱷᱟ ᱨᱮᱠᱚ ᱯᱟᱲᱟᱣᱚᱜ ᱠᱟᱱᱟ᱾ ᱫᱚᱢᱫᱚᱢ ᱰᱟᱱᱠᱩᱱᱤ ᱥᱮᱠᱥᱚᱱ ᱨᱮ ᱵᱟᱞᱤᱜᱷᱟᱴ ᱟᱨ ᱵᱟᱞᱤᱦᱚᱞᱴ ᱥᱴᱮᱥᱚᱱ ᱛᱟᱞᱟᱨᱮ ᱢᱮᱱᱟᱜ ᱢᱟᱨᱮᱱ CCR 15 ᱯᱚᱦᱚᱞ ᱨᱮᱭᱟᱜ ᱜᱟᱨᱰᱟᱨ ᱵᱚᱫᱚᱞ ᱞᱟᱹᱜᱤᱫ ᱛᱮ 27 ᱡᱟᱱᱩᱣᱟᱨᱤ ᱥᱮᱛᱟᱜ 4 ᱵᱟᱡᱮ ᱦᱟᱹᱵᱤᱡ ᱴᱨᱟᱯᱷᱤᱠ ᱟᱨ ᱯᱟᱣᱟᱨ ᱵᱞᱚᱠ ᱛᱟᱦᱮᱱᱟ᱾ ᱯᱚᱪᱷᱤᱢ ᱵᱟᱝᱞᱟ ᱨᱮᱭᱟᱜ ᱫᱟᱹᱠᱷᱤᱱ 24 ᱯᱚᱨᱜᱚᱱᱟ ᱨᱮ ᱢᱮᱱᱟᱜ ᱠᱩᱞᱯᱤ ᱚᱥᱚᱛᱛᱷᱚ ᱴᱚᱞᱟ ᱨᱮᱱ ᱵᱟᱥᱤᱱᱫᱟ ᱵᱚᱨᱱᱟᱞᱤ ᱫᱷᱟᱲᱟ ᱫᱚ ᱱᱮᱥᱟᱜ ᱥᱟᱫᱷᱟᱨᱚᱱᱛᱚᱱᱛᱨᱚ ᱢᱟᱦᱟ ᱨᱮ ᱩᱫᱽᱫᱳᱜᱤ ᱠᱨᱤᱥᱚᱠ ᱞᱮᱠᱟᱛᱮ ᱨᱟᱥᱴᱨᱚᱯᱚᱛᱤ ᱥᱤᱨᱯᱟᱹᱭ ᱧᱟᱢᱮᱫ ᱠᱟᱱᱟ᱾ ᱠᱨᱤᱥᱤ ᱠᱟᱹᱢᱤ ᱛᱟᱞᱟᱛᱮ ᱟᱭᱳ ᱦᱚᱲ ᱠᱚ ᱟᱯᱱᱟᱨ ᱡᱟᱸᱜᱟ ᱨᱮ ᱛᱮᱸᱜᱳ ᱠᱮᱴᱮᱡᱚᱜ ᱨᱮᱭᱟᱜ ᱦᱚᱨ ᱫᱤᱥᱟᱹᱭ ᱩᱫᱩᱜ ᱟᱠᱟᱫ ᱠᱚᱣᱟ ᱱᱩᱭ ᱫᱚ᱾ ᱫᱟᱹᱨᱭᱟᱹ ᱠᱩᱲᱦᱟᱹ ᱠᱟᱨᱚᱱᱟᱜ ᱛᱮ ᱵᱚᱨᱫᱷᱚᱢᱟᱱ ᱨᱮ ᱛᱮᱦᱮᱧ ᱵᱟᱨᱭᱟ ᱡᱩᱫᱟᱹ ᱡᱩᱫᱟᱹ ᱥᱚᱲᱚᱠ ᱵᱮᱜᱷᱚᱴᱚᱱ ᱨᱮ ᱵᱟᱨ ᱦᱚᱲ ᱠᱤᱱ ᱜᱚᱡ ᱟᱠᱟᱱᱟ᱾ ᱢᱟᱴᱤᱭᱟᱞ ᱰᱤᱵᱷᱤᱥᱚᱱ ᱢᱳᱲ ᱮᱞᱟᱠᱟ ᱨᱮ 19 ᱱᱚᱢᱵᱚᱨ ᱡᱟᱹᱛᱤᱭᱚ ᱥᱚᱲᱚᱠ ᱨᱮ ᱢᱤᱫᱴᱮᱱ ᱦᱳᱲᱳ ᱯᱮᱨᱮᱡ ᱜᱟᱹᱰᱤ ᱥᱟᱶᱛᱮ ᱮᱴᱟᱜ ᱟᱨ ᱢᱤᱫᱴᱮᱱ ᱜᱟᱹᱰᱤ ᱛᱟᱯᱟᱠᱤᱡ ᱮᱱ ᱨᱮ ᱱᱚᱣᱟ ᱵᱮᱜᱷᱚᱴᱚᱱ ᱫᱚ ᱦᱩᱭᱟ᱾ ᱤᱱᱫᱳᱱᱮᱥᱤᱭᱟ ᱢᱟᱥᱴᱟᱨᱥ ᱥᱩᱯᱟᱨ 500 ᱵᱮᱰᱢᱤᱱᱴᱚᱱ ᱦᱮᱯᱨᱟᱣ ᱨᱮ ᱵᱷᱟᱨᱚᱛ ᱨᱮᱱ ᱵᱮᱰᱢᱤᱱᱴᱚᱱ ᱤᱯᱤᱞ ᱞᱚᱠᱠᱷᱚ ᱥᱮᱱ ᱫᱚ ᱫᱚᱥᱟᱨ ᱨᱟᱣᱩᱱᱰ ᱨᱮᱭ ᱵᱤᱫᱟᱹᱭ ᱮᱱᱟ᱾ ᱛᱮᱦᱮᱧ ᱡᱟᱠᱟᱨᱛᱟ ᱨᱮ ᱵᱟᱵᱟ ᱠᱚᱣᱟᱜ ᱥᱤᱝᱜᱮᱞᱥ ᱨᱮ ᱞᱚᱠᱠᱷᱚ ᱫᱚ ᱡᱟᱯᱟᱱ ᱨᱮᱱ ᱠᱮᱱᱛᱟ ᱱᱤᱥᱤᱢᱛᱳ ᱴᱷᱮᱱ 6-21, 21-12, 23-21 ᱨᱮᱭ ᱦᱟᱨᱟᱣ ᱟᱠᱟᱱᱟ᱾ ᱢᱤᱠᱥ ᱰᱚᱵᱚᱞᱥ ᱨᱮᱦᱚᱸ ᱛᱟᱱᱤᱥᱟ ᱠᱨᱟᱥᱛᱳ ᱟᱨ ᱫᱷᱨᱩᱵᱚ ᱠᱚᱯᱤᱞᱟ ᱡᱩᱴᱤ ᱫᱚ ᱢᱟᱞᱚᱭᱮᱥᱤᱭᱟ ᱫᱤᱥᱚᱢ ᱨᱮᱱ ᱡᱩᱴᱤ ᱴᱷᱮᱱ ᱫᱚᱥᱟᱨ ᱨᱟᱣᱩᱱᱰ ᱨᱮᱠᱤᱱ ᱦᱟᱨᱟᱣ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ, ᱥᱮᱨᱮᱧ ᱮᱫᱟᱭ ᱵᱳᱭᱫᱚᱱᱟᱛᱷ ᱦᱟᱸᱥᱫᱟ᱾ ᱡᱩᱨᱤ ᱵᱟᱱᱟᱢ ᱥᱟᱰᱮ ᱡᱩᱨᱤ ᱜᱟᱛᱮ ᱛᱤᱛᱮ, ᱡᱩᱨᱤ ᱛᱤᱨᱭᱳ ᱥᱟᱰᱮ ᱚᱠᱚᱭ ᱛᱤᱛᱮ, ᱢᱟᱥᱮ ᱡᱩᱨᱤ ᱛᱤᱨᱭᱳ ᱥᱟᱰᱮ ᱚᱠᱚᱭ ᱛᱤᱛᱮ᱾ ᱦᱮᱸ, ᱡᱚᱢᱮ ᱥᱮ ᱩᱵᱮᱞ ᱡᱤᱣᱤ ᱫᱚ ᱞᱚᱠᱟᱱ ᱫᱚ, ᱱᱟᱛᱮᱱ ᱢᱮ ᱥᱮ ᱩᱯᱮᱞ ᱡᱤᱣᱤ ᱦᱚᱨᱤ ᱵᱤᱠᱚᱞ, ᱢᱟᱥᱮ ᱱᱟᱛᱮᱱ ᱢᱮ ᱥᱮ ᱩᱯᱮᱞ ᱩᱯᱮᱞ ᱡᱤᱣᱤ ᱚᱨᱤᱵᱤ ᱠᱚ᱾ ᱡᱩᱨᱤ ᱵᱟᱱᱟᱢ ᱥᱟᱰᱮ ᱡᱩᱨᱤ ᱜᱟᱛᱤᱧ ᱛᱤ ᱛᱮ, ᱡᱩᱨᱤ ᱛᱤᱨᱭᱳ ᱥᱟᱰᱮ ᱚᱠᱚᱭ ᱛᱤ ᱛᱮ, ᱢᱟᱥᱮ ᱡᱩᱨᱤ ᱛᱤᱨᱭᱳ ᱥᱟᱰᱮ ᱚᱠᱚᱭ ᱛᱤ ᱛᱮ᱾ ᱱᱟᱡᱚ ᱢᱮ ᱥᱮ ᱩᱯᱮᱞ ᱡᱤᱣᱤ ᱫᱚ ᱞᱚᱠᱟᱱ ᱫᱚ, ᱱᱟᱛᱮᱱ ᱢᱮ ᱥᱮ ᱩᱯᱮᱞ ᱡᱤᱣᱤ ᱚᱨᱤᱵᱤ ᱠᱚ, ᱢᱟᱥᱮ ᱱᱟᱛᱮᱱ ᱢᱮ ᱥᱮ ᱩᱯᱮᱞ ᱡᱤᱣᱤ ᱚᱨᱤᱵᱤ ᱠᱚ᱾ ᱡᱩᱨᱤ ᱵᱟᱱᱟᱢ ᱥᱟᱰᱮ ᱡᱩᱨᱤ ᱜᱟᱛᱤᱧ ᱛᱤ ᱛᱮ, ᱡᱩᱨᱤ ᱛᱤᱨᱭᱳ ᱥᱟᱰᱮ ᱚᱠᱚᱭ ᱛᱤ ᱛᱮ, ᱢᱟᱥᱮ ᱡᱩᱨᱤ ᱛᱤᱨᱭᱳ ᱥᱟᱰᱮ ᱚᱠᱚᱭ ᱛᱤ ᱛᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱵᱳᱭᱫᱚᱱᱟᱛᱷ ᱦᱟᱸᱥᱫᱟ᱾ ᱛᱮᱦᱮᱧ ᱫᱚ ᱤᱝᱨᱮᱡᱤ ᱡᱟᱱᱩᱣᱟᱨᱤ ᱪᱟᱸᱫᱳ ᱨᱮᱭᱟᱜ 23 ᱢᱟᱹᱦᱤᱛ, ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ᱾ ᱚᱱᱟ ᱫᱤᱥᱟᱹ ᱠᱟᱛᱮ ᱱᱤᱛᱚᱜ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱵᱷᱟᱨᱚᱛ ᱨᱮᱭᱟᱜ ᱯᱷᱩᱨᱜᱟᱹᱞ ᱞᱟᱹᱲᱦᱟᱹᱭ ᱟᱨ ᱱᱮᱛᱟᱡᱤ᱾ ᱛᱷᱩᱛᱤᱭᱮᱫᱟᱭ ᱢᱚᱱᱤᱱᱫᱨᱚᱱᱟᱛᱷ ᱢᱩᱨᱢᱩ᱾ ᱱᱤᱫᱟᱹᱱ ᱟᱠᱟᱱ ᱵᱷᱟᱨᱚᱛᱵᱟᱹᱥᱤ ᱠᱚᱴᱷᱮᱱ ᱡᱟᱦᱟᱸᱭᱟᱜ ᱦᱚᱦᱚ ᱛᱟᱦᱮᱸ ᱠᱟᱱᱟ, "ᱟᱯᱮ ᱤᱧ ᱢᱟᱭᱟᱢ ᱤᱢᱟᱹᱧ ᱯᱮ, ᱤᱧ ᱟᱯᱮ ᱯᱷᱩᱨᱜᱟᱹᱞ ᱤᱧ ᱮᱢᱟ ᱯᱮᱭᱟ᱾ ᱩᱱᱤ ᱦᱟᱨᱟ ᱨᱟᱠᱟᱵ ᱵᱷᱟᱨᱚᱛ ᱨᱮᱱ ᱠᱚᱲᱟ ᱜᱤᱫᱽᱨᱟᱹ ᱠᱚᱴᱷᱮᱱ ᱢᱟᱭᱟᱢ ᱵᱚᱫᱚᱞ ᱛᱮ ᱯᱷᱩᱨᱜᱟᱹᱞ ᱧᱟᱢ ᱨᱮᱱᱟᱜ ᱤᱛᱟᱹ ᱮᱨ ᱟᱠᱟᱱ ᱥᱟᱱᱟᱢ ᱠᱚᱭᱤᱡ ᱯᱨᱤᱭᱚ ᱱᱮᱛᱟ ᱱᱮᱛᱟᱡᱤ ᱥᱩᱵᱷᱟᱥ ᱪᱚᱱᱫᱨᱚ ᱵᱚᱥᱩ᱾ ᱵᱷᱟᱨᱚᱛ ᱨᱮᱱᱟᱜ ᱯᱷᱩᱨᱜᱟᱹᱞ ᱞᱟᱹᱲᱦᱟᱹᱭ ᱨᱮ ᱥᱟᱦᱚᱥ, ᱫᱟᱲᱮ ᱟᱨ ᱫᱤᱥᱚᱢ ᱫᱩᱞᱟᱹᱲ ᱨᱮᱱᱟᱜ ᱢᱤᱫ ᱱᱟᱣᱟ ᱱᱟᱜᱟᱢ ᱩᱱᱤ ᱜᱮ ᱥᱤᱨᱡᱟᱹᱣ ᱞᱮᱫᱟᱭ᱾ ᱟᱵᱚ ᱱᱩᱭ ᱱᱮᱛᱟ ᱤᱫᱤ ᱠᱟᱛᱮ ᱤᱱᱟᱹᱛᱮ ᱞᱟᱹᱭ ᱜᱟᱱᱚᱜᱼᱟ, ᱞᱟᱲᱟᱫᱚᱜ ᱨᱤᱱᱤᱡ ᱦᱮ ᱞᱟᱦᱟᱱᱛᱤ, ᱱᱤᱫᱷᱟᱹᱱ ᱟᱠᱟᱱ ᱫᱤᱥᱚᱢ ᱨᱤᱱᱤᱡ ᱞᱟᱹᱲᱦᱟᱹᱭᱤᱭᱟᱹ, ᱟᱢ ᱫᱚ ᱥᱟᱭ ᱥᱟᱭ ᱡᱚᱦᱟᱨ᱾ 1896 ᱥᱟᱹᱦᱤᱛ ᱨᱮᱱᱟᱜ 23 ᱡᱟᱱᱩᱣᱟᱨᱤ ᱱᱮᱛᱟᱡᱤ ᱫᱚ ᱱᱟᱦᱟᱜ ᱩᱲᱤᱥᱥᱟ ᱯᱚᱱᱚᱛ ᱠᱚᱴᱚᱠ ᱱᱟᱜᱟᱨ ᱨᱮ ᱡᱟᱱᱟᱢ ᱞᱮᱱᱟᱭ᱾ ᱟᱯᱟᱛ ᱡᱟᱱᱚᱠᱤᱱᱟᱛᱷ ᱵᱚᱥᱩ ᱫᱚ ᱛᱟᱦᱮᱸ ᱠᱟᱱᱟᱭ ᱠᱚᱴᱚᱠ ᱱᱟᱜᱟᱨ ᱨᱤᱱᱤᱡ ᱢᱟᱨᱟᱝ ᱩᱠᱤᱞ᱾ ᱟᱭᱳ ᱛᱟᱦᱮᱸ ᱠᱟᱱᱟᱭ ᱯᱨᱚᱵᱷᱟᱵᱚᱛᱤ ᱫᱮᱵᱤ᱾ ᱥᱤᱠᱷᱱᱟᱹᱛ ᱡᱤᱭᱚᱱ ᱨᱮ ᱥᱩᱵᱷᱟᱥ ᱪᱚᱱᱫᱨᱚ ᱵᱚᱥᱩ ᱛᱟᱦᱮᱸ ᱠᱟᱱᱟᱭ ᱢᱤᱫ ᱵᱩᱫᱽᱫᱷᱤᱭᱟᱱ ᱯᱟᱹᱴᱷᱩᱣᱟᱹ᱾ ᱠᱚᱴᱚᱠ ᱱᱟᱜᱟᱨ ᱨᱮ ᱟᱭᱟᱜ ᱯᱟᱲᱦᱟᱣ ᱡᱤᱭᱚᱱ ᱮᱛᱚᱦᱚᱵ ᱞᱮᱱᱟ᱾ ᱠᱚᱴᱚᱠ ᱨᱮᱱᱟᱜ ᱨᱟᱵᱷᱮᱱᱥ ᱠᱚᱞᱮᱡᱤᱭᱮᱴ ᱵᱤᱫᱽᱫᱟᱹᱜᱟᱲ ᱠᱷᱚᱱ ᱯᱨᱚᱵᱮᱥᱤᱠᱟ ᱵᱤᱱᱤᱰ ᱨᱮ ᱟᱹᱰᱤ ᱱᱟᱯᱟᱭ ᱛᱮ ᱜᱟᱱᱟᱰᱤ ᱯᱟᱨᱚᱢ ᱞᱮᱫᱟᱭ᱾ ᱠᱳᱞᱠᱟᱛᱟ ᱯᱨᱮᱥᱤᱰᱮᱱᱥᱤ ᱡᱮᱜᱮᱛ ᱵᱤᱫᱽᱫᱟᱹᱜᱟᱲ ᱨᱮ ᱮᱛᱚᱦᱚᱵ ᱞᱮᱫᱟᱭ ᱟᱭᱟᱜ ᱡᱮᱜᱮᱛ ᱵᱤᱫᱽᱫᱟᱹᱜᱟᱲ ᱨᱮᱱᱟᱜ ᱥᱮᱪᱮᱫ᱾ ᱦᱩᱰᱤᱧ ᱠᱷᱚᱱ ᱜᱮ ᱟᱡ ᱢᱩᱫᱽᱨᱮ ᱫᱤᱥᱚᱢ ᱯᱷᱩᱨᱜᱟᱹᱞ ᱨᱮᱱᱟᱜ ᱩᱭᱦᱟᱹᱨ ᱵᱷᱟᱵᱽᱱᱟ ᱛᱮᱭᱟᱨ ᱞᱮᱱᱟ᱾ ᱤᱱᱟᱹᱛᱮ ᱯᱨᱮᱥᱤᱰᱮᱱᱥᱤ ᱡᱮᱜᱮᱛ ᱵᱤᱫᱽᱫᱟᱹᱜᱟᱲ ᱨᱮ ᱤᱝᱨᱮᱡᱽ ᱢᱟᱪᱮᱫ ᱳᱴᱮᱱ ᱥᱟᱦᱮᱵᱽ ᱵᱟᱝᱜᱟᱞᱤ ᱟᱨ ᱵᱷᱟᱨᱚᱛᱤᱭᱚ ᱠᱚ ᱤᱫᱤ ᱠᱟᱛᱮ ᱵᱟᱹᱲᱤᱡ ᱠᱟᱛᱷᱟᱭ ᱞᱟᱹᱭ ᱞᱮᱫ ᱨᱮ ᱥᱩᱵᱷᱟᱥ ᱪᱚᱱᱫᱨᱚ ᱚᱱᱟ ᱨᱮᱱᱟᱜ ᱠᱮᱴᱮᱡ ᱛᱮᱞᱟᱭ ᱮᱢ ᱞᱮᱫᱟ᱾ ᱚᱱᱟ ᱠᱷᱟᱹᱛᱤᱨ ᱚᱸᱰᱮ ᱠᱷᱚᱱ ᱚᱰᱚᱠ ᱞᱮᱫᱮᱭᱟᱭ᱾ ᱛᱟᱭᱱᱚᱢ ᱛᱮ ᱥᱠᱚᱴᱤᱥ ᱪᱟᱨᱪ ᱠᱚᱞᱮᱡᱽ ᱠᱷᱚᱱ ᱫᱚᱨᱥᱚᱱ ᱥᱟᱥᱛᱨᱚ ᱛᱮ ᱯᱳᱭᱞᱳ ᱫᱷᱟᱯ ᱛᱮ ᱚᱱᱟᱨᱥ ᱧᱟᱢ ᱠᱟᱛᱮ ᱵᱤᱮ ᱵᱤᱱᱤᱰ ᱨᱮ ᱯᱟᱥ ᱞᱮᱫᱟᱭ᱾ ᱱᱚᱣᱟ ᱛᱟᱭᱱᱚᱢ ᱵᱤᱞᱟᱹᱛ ᱥᱮᱱ ᱠᱟᱛᱮ ICS ᱵᱤᱱᱤᱰ ᱨᱮ ᱩᱱᱤ ᱫᱚ ᱟᱭᱢᱟ ᱜᱟᱱ ᱱᱟᱯᱟᱭ ᱩᱯᱨᱩᱢᱮ ᱮᱢ ᱞᱮᱫᱟ᱾ ᱤᱝᱨᱮᱡᱽ ᱠᱚᱣᱟᱜ ᱡᱟᱸᱜᱟ ᱞᱟᱛᱟᱨ ᱠᱷᱚᱱ ᱥᱟᱦᱟ ᱞᱟᱹᱜᱤᱫ ᱛᱮ ᱥᱤᱵᱤᱞ ᱥᱟᱨᱵᱷᱤᱥ ᱪᱟᱹᱠᱨᱤ ᱟᱲᱟᱜ ᱜᱤᱰᱤ ᱠᱟᱛᱮ ᱫᱤᱥᱚᱢ ᱟᱭᱳ ᱵᱟᱧᱪᱟᱣ ᱰᱟᱦᱟᱨ ᱛᱮ ᱰᱟᱦᱨᱟᱣ ᱞᱟᱹᱜᱤᱫ ᱫᱤᱥᱚᱢᱮ ᱨᱩᱣᱟᱹᱲ ᱦᱮᱡ ᱞᱮᱱᱟ᱾ ᱱᱮᱛᱟᱡᱤ ᱥᱩᱵᱷᱟᱥ ᱪᱚᱱᱫᱨᱚ ᱡᱟᱦᱟᱸ ᱜᱚᱴᱟᱝ ᱯᱩᱛᱷᱤ ᱚᱞ ᱞᱮᱫᱟᱭ, ᱚᱱᱟ ᱠᱚᱫᱚ ᱥᱟᱱᱟᱢ ᱜᱮ ᱫᱤᱥᱚᱢ ᱪᱮᱛᱚᱱᱟ ᱨᱮᱱᱟᱜ ᱩᱯᱨᱩᱢ ᱧᱟᱢ ᱞᱮᱱᱟ᱾ ᱚᱱᱟ ᱠᱚ ᱢᱩᱫᱽᱨᱮ ᱫᱟᱢᱟᱱᱟᱜ ᱠᱚᱫᱚ ᱦᱩᱭᱩᱜ ᱠᱟᱱᱟ Ideas of a Nation, Ode to Delhi, Speeches and Writings, The Indian Struggle᱾ ᱟᱭᱟᱜ ᱵᱟᱝᱞᱟ ᱛᱮ ᱚᱞ ᱟᱠᱟᱱ ᱵᱤᱠᱠᱷᱟᱛᱚ ᱜᱨᱚᱱᱛᱷᱚ ᱛᱚᱨᱩᱱᱮᱨ ᱥᱚᱯᱱᱚ ᱥᱮ ᱡᱩᱣᱟᱹᱱ ᱠᱚᱣᱟᱜ ᱠᱩᱠᱢᱩ᱾ ᱥᱩᱵᱷᱟᱥ ᱪᱚᱱᱫᱨᱚ ᱵᱚᱥᱩ ᱫᱚ ᱟᱭᱢᱟ ᱠᱟᱹᱢᱤ ᱛᱟᱞᱟᱛᱮ ᱟᱭᱟᱜ ᱡᱤᱭᱚᱱ ᱫᱚ ᱠᱷᱟᱸᱰᱟᱣ ᱞᱮᱱᱟ᱾ ᱡᱮᱢᱚᱱ ᱧᱮᱞ ᱧᱟᱢ ᱞᱮᱱᱟ, ᱥᱩᱫᱷᱩ ᱨᱟᱡᱽᱟᱹᱨᱤ ᱠᱷᱮᱛᱨᱚ ᱫᱚ ᱵᱟᱝ, ᱟᱭᱢᱟ ᱡᱟᱹᱛᱤ ᱟᱠᱚ ᱟᱠᱚᱛᱮ ᱛᱮᱭᱟᱨ ᱠᱮᱴᱮᱡ ᱠᱟᱛᱮ ᱟᱠᱚᱛᱮ ᱵᱟᱧᱪᱟᱣ ᱰᱟᱦᱟᱨ ᱯᱟᱸᱡᱟ ᱧᱟᱢ ᱢᱟ, ᱚᱱᱟ ᱨᱮᱱᱟᱜ ᱞᱟᱦᱟᱱᱛᱤ ᱵᱷᱩᱢᱤᱠᱟᱭ ᱦᱟᱛᱟᱣ ᱞᱮᱫᱟ᱾ ᱫᱤᱥᱚᱢ ᱫᱩᱞᱟᱹᱲᱤᱭᱟᱹ ᱪᱤᱛᱛᱚᱨᱚᱧᱡᱚᱱᱟᱜ ᱠᱟᱛᱷᱟᱛᱮ ᱟᱡ ᱫᱚ ᱦᱩᱭ ᱞᱮᱱᱟᱭ ᱫᱤᱥᱚᱢ ᱨᱮᱱᱟᱜ ᱡᱮᱜᱮᱛ ᱵᱤᱨᱫᱟᱹᱜᱟᱲ ᱨᱤᱱᱤᱡ ᱢᱟᱨᱟᱝ ᱢᱟᱪᱮᱫ᱾ ᱟᱸᱜᱤᱵᱷᱟᱨᱮ ᱦᱟᱛᱟᱣ ᱞᱮᱫᱟ ᱠᱳᱞᱠᱟᱛᱟ ᱯᱳᱣᱨ ᱱᱤᱜᱚᱢ ᱨᱮᱱᱟᱜ ᱢᱩᱠᱠᱷᱚ ᱠᱟᱨᱡᱚ ᱱᱤᱨᱵᱟᱦᱚᱠ ᱯᱚᱫᱽ᱾ ᱛᱟᱭᱚᱢ ᱫᱟᱨᱟᱢ ᱛᱮ ᱦᱩᱭ ᱞᱮᱱᱟᱭ ᱚᱱᱟ ᱨᱤᱱᱤᱡ ᱵᱚᱦᱚᱜ ᱠᱟᱹᱢᱤᱭᱟᱱ ᱦᱚᱲ᱾ ᱟᱭᱟᱜ ᱠᱟᱹᱢᱤ ᱦᱚᱨᱟ ᱛᱟᱞᱟᱛᱮ ᱟᱹᱰᱤ ᱢᱟᱨᱟᱝ ᱵᱩᱫᱽᱫᱷᱤᱭᱟᱱ ᱢᱟᱹᱱᱢᱤ ᱞᱮᱠᱟᱛᱮ ᱩᱯᱨᱩᱢᱮ ᱮᱢ ᱞᱮᱫᱟ᱾ 1921 ᱥᱟᱹᱦᱤᱛ ᱨᱮᱱᱟᱜ 10 ᱰᱤᱥᱮᱢᱵᱚᱨ ᱟᱭᱢᱟ ᱜᱟᱱ ᱦᱟᱯᱲᱟᱜ ᱱᱮᱛᱟ ᱥᱟᱞᱟᱜ ᱛᱮ ᱡᱮᱞ ᱪᱟᱞᱟᱣ ᱦᱩᱭ ᱞᱮᱱ ᱛᱟᱭᱟ᱾ 1922 ᱥᱟᱹᱦᱤᱛ ᱨᱮ ᱩᱛᱛᱚᱨ ᱴᱚᱴᱷᱟ ᱨᱮ ᱟᱹᱰᱤ ᱜᱟᱱ ᱫᱟᱜ ᱡᱟᱹᱲᱤ ᱛᱮ ᱵᱚᱛᱚᱨᱟᱱ ᱵᱟᱱ ᱵᱩᱱᱱᱟᱹ ᱦᱩᱭ ᱞᱮᱱᱠᱷᱟᱱ ᱟᱡ ᱫᱚ ᱫᱟᱹᱲ ᱥᱮᱱ ᱞᱮᱱᱟᱭ ᱚᱸᱰᱮᱱ ᱠᱚ ᱢᱟᱹᱱᱢᱤ ᱜᱚᱲᱚ ᱥᱚᱯᱚᱦᱚᱫ ᱞᱟᱹᱜᱤᱫ ᱛᱮ᱾ ᱫᱤᱥᱚᱢ ᱫᱩᱞᱟᱹᱲᱤᱭᱟᱹ ᱪᱤᱛᱛᱚᱨᱚᱧᱡᱚᱱ ᱥᱚᱨᱟᱡᱽ ᱫᱚᱞ ᱛᱮᱭᱟᱨ ᱨᱟᱠᱟᱵ ᱛᱮ ᱟᱡ ᱫᱚ ᱢᱤᱫᱴᱤᱡ ᱥᱚᱝᱜᱚᱴᱷᱚᱠ ᱠᱟᱹᱢᱤᱭᱟᱹ ᱞᱮᱠᱟᱛᱮ ᱛᱟᱦᱮᱸ ᱠᱟᱱᱟᱭ᱾ ᱫᱤᱥᱚᱢ ᱫᱩᱞᱟᱹᱲᱤᱭᱟᱹ ᱪᱤᱛᱛᱚᱨᱚᱧᱡᱚᱱ ᱯᱷᱚᱨᱣᱟᱨᱰ ᱵᱞᱚᱠ ᱯᱚᱛᱨᱤᱠᱟ ᱨᱤᱱᱤᱡ ᱦᱚᱸ ᱯᱟᱥᱱᱟᱣᱤᱡ ᱛᱟᱦᱮᱸ ᱠᱟᱱᱟᱭ᱾ ᱵᱟᱝᱞᱟ ᱨᱮᱱ ᱦᱩᱞᱜᱟᱹᱨᱤᱭᱟᱹ ᱥᱟᱞᱟᱜ ᱛᱟᱦᱮᱸ ᱠᱟᱱ ᱛᱟᱭᱟ ᱜᱳᱯᱚᱱ ᱡᱳᱜᱟᱡᱳᱜᱽ᱾ ᱤᱱᱟᱹ ᱠᱷᱟᱹᱛᱤᱨ ᱤᱝᱨᱮᱡᱽ ᱠᱚᱣᱟᱜ ᱩᱱᱤ ᱪᱮᱛᱟᱱ ᱟᱹᱰᱤᱜᱟᱱ ᱱᱚᱡᱚᱨ ᱛᱟᱦᱮᱸ ᱠᱟᱱᱟ᱾ ᱚᱱᱟ ᱠᱷᱟᱹᱛᱤᱨ ᱡᱮᱞ ᱵᱚᱱᱫᱤ ᱦᱩᱭ ᱞᱮᱱ ᱛᱟᱭᱟ᱾ ᱟᱭᱢᱟ ᱫᱤᱱ ᱵᱤᱱᱟᱹ ᱵᱤᱪᱟᱹᱨ ᱛᱮ ᱵᱨᱚᱦᱢᱚ ᱫᱤᱥᱚᱢ ᱨᱮᱱᱟᱜ ᱢᱟᱱᱫᱟᱞᱚᱭ ᱡᱮᱞ ᱨᱮᱠᱚ ᱵᱷᱮᱡᱟ ᱞᱮᱫᱮᱭᱟ᱾ 1927 ᱥᱟᱹᱦᱤᱛ ᱥᱮᱫ ᱠᱷᱚᱭ ᱟᱡᱟᱨ ᱧᱟᱢ ᱞᱮᱫᱮ ᱠᱷᱟᱱ ᱮᱠᱮᱵᱟᱨᱮ ᱜᱤᱛᱤᱡ ᱜᱟᱸᱰᱮ ᱞᱮᱱᱟᱭ᱾ 16 ᱢᱮ ᱪᱟᱸᱫᱚ ᱡᱮᱞ ᱠᱷᱚᱱ ᱠᱚ ᱟᱲᱟᱜ ᱞᱮᱫᱮᱭᱟ᱾ 1920 ᱠᱷᱚᱱᱟᱜ 1929 ᱥᱟᱹᱦᱤᱛ ᱦᱟᱹᱵᱤᱡ ᱥᱩᱵᱷᱟᱥ ᱪᱚᱱᱫᱨᱚ ᱫᱚᱭ ᱛᱟᱦᱮᱸ ᱠᱟᱱᱟ ᱵᱟᱝᱞᱟ ᱯᱚᱱᱚᱛ ᱨᱤᱱᱤᱡ ᱠᱚᱝᱜᱨᱮᱥ ᱠᱚᱢᱤᱴᱤ ᱥᱚᱵᱷᱟᱯᱚᱛᱤ ᱟᱨ ᱱᱤᱠᱷᱤᱞ ᱵᱷᱟᱨᱚᱛ ᱠᱚᱝᱜᱨᱮᱥ ᱠᱚᱢᱤᱴᱤ ᱨᱤᱱᱤᱡ ᱥᱟᱫᱷᱟᱨᱚᱱ ᱥᱚᱢᱯᱟᱫᱚᱠ᱾ 1929 ᱠᱷᱚᱱᱟᱜ 1931 ᱥᱟᱹᱦᱤᱛ ᱦᱟᱹᱵᱤᱡ ᱥᱩᱵᱷᱟᱥ ᱪᱚᱱᱫᱨᱚ ᱱᱤᱠᱷᱤᱞ ᱵᱷᱟᱨᱚᱛ ᱴᱨᱮᱰ ᱤᱭᱩᱱᱤᱭᱚᱱ ᱠᱚᱝᱜᱨᱮᱥ ᱨᱤᱱᱤᱡ ᱥᱚᱵᱷᱟᱯᱚᱛᱤ ᱛᱟᱦᱮᱸ ᱠᱟᱱᱟᱭ᱾ 1930 ᱥᱟᱹᱦᱤᱛ ᱟᱭᱤᱱ ᱚᱢᱟᱱᱱᱚ ᱦᱩᱞᱥᱟᱹᱭ ᱨᱮ ᱡᱚᱯᱲᱟᱣ ᱛᱟᱦᱮᱸ ᱞᱮᱱ ᱨᱮ ᱠᱚ ᱟᱫᱮᱨ ᱞᱮᱫᱮᱭᱟ ᱥᱩᱵᱷᱟᱥ ᱪᱚᱱᱫᱨᱚ᱾ ᱥᱚᱨᱠᱟᱨᱤ ᱵᱟᱹᱲᱤᱡ ᱠᱟᱹᱢᱤᱦᱚᱨᱟ ᱡᱟᱸᱜᱮ ᱫᱟᱨᱟᱢ ᱞᱟᱹᱜᱤᱫ ᱚᱱᱚᱥᱚᱱ ᱞᱮᱫᱟᱭ ᱟᱞᱤᱯᱩᱨ ᱥᱮᱱᱴᱨᱟᱞ ᱡᱮᱞ ᱨᱮ᱾ 1932 ᱥᱟᱹᱦᱤᱛ ᱟᱨᱦᱚᱸ ᱨᱟᱡᱽᱵᱚᱱᱫᱤ ᱞᱮᱱᱟᱭ᱾ ᱯᱷᱩᱨᱜᱟᱹᱞ ᱞᱟᱹᱜᱤᱫ ᱛᱮ ᱠᱤᱨᱟᱹᱭ ᱦᱟᱛᱟᱣ ᱞᱮᱫᱟ᱾ ᱚᱱᱟ ᱠᱷᱟᱹᱛᱤᱨ ᱟᱭᱢᱟ ᱜᱟᱱ ᱚᱠᱛᱚ ᱤᱝᱨᱮᱡᱽ ᱠᱚᱣᱟᱜ ᱠᱟᱲᱟᱝ ᱧᱩᱛᱟᱹᱛ ᱠᱟᱨᱟᱜᱟᱨ ᱨᱮ ᱛᱟᱦᱮᱸ ᱦᱩᱭ ᱞᱮᱱ ᱛᱟᱭᱟ᱾ ᱟᱭᱢᱟ ᱫᱤᱱ ᱡᱮᱞ ᱠᱷᱟᱱᱟ ᱨᱮ ᱛᱟᱦᱮᱸ ᱠᱷᱟᱹᱛᱤᱨ ᱟᱭᱟᱜ ᱦᱚᱲᱢᱚ ᱡᱤᱣᱤ ᱛᱮ ᱟᱹᱰᱤ ᱜᱟᱱ ᱞᱚᱦᱚᱡᱩᱨᱤ ᱞᱮᱱᱟᱭ᱾ ᱱᱚᱝᱠᱟ ᱦᱚᱸ ᱦᱩᱭ ᱞᱮᱱᱟ, ᱡᱤᱣᱤ ᱵᱟᱹᱛᱤ ᱤᱬᱤᱡ ᱞᱮᱠᱟᱱ ᱟᱥᱚᱝᱠᱟ ᱛᱮᱭᱟᱨ ᱞᱮᱱᱟ᱾ ᱪᱤᱱᱛᱟᱹ ᱵᱷᱟᱵᱽᱱᱟ ᱨᱮᱠᱚ ᱯᱟᱲᱟᱣ ᱞᱮᱱᱟ ᱟᱡ ᱨᱮᱱ ᱚᱲᱟᱜ ᱦᱚᱲ, ᱯᱮᱲᱟ ᱯᱟᱹᱦᱲᱟᱹ᱾ ᱪᱤᱠᱤᱛᱥᱟ ᱞᱟᱹᱜᱤᱫ ᱤᱭᱩᱨᱳᱯ ᱪᱟᱞᱟᱣ ᱞᱮᱱᱟ᱾ ᱥᱚᱨᱛᱚ ᱛᱮ 1933 ᱥᱟᱹᱦᱤᱛ ᱨᱮᱱᱟᱜ 22 ᱯᱷᱮᱵᱽᱨᱩᱣᱟᱨᱤ ᱟᱡ ᱫᱚ ᱢᱩᱠᱛᱤ ᱧᱟᱢ ᱞᱮᱫᱟᱭ᱾ 11 ᱢᱟᱨᱪ ᱵᱷᱤᱭᱮᱱᱟ ᱨᱤᱱᱤᱡ ᱰᱚᱠᱴᱚᱨ ᱯᱷᱩᱨᱛᱩᱣᱟᱜ ᱦᱟᱥᱯᱟᱛᱟᱞ ᱨᱮ ᱵᱷᱩᱨᱛᱤ ᱞᱮᱱᱟᱭ᱾ ᱠᱩᱞ ᱠᱮᱫᱮᱭᱟᱭ ᱥᱩᱭᱡᱟᱨᱞᱮᱱᱰ ᱛᱮ᱾ ᱚᱸᱰᱮ ᱜᱮ ᱦᱚᱲᱢᱚ ᱵᱷᱟᱜᱮ ᱠᱟᱛᱮ ᱟᱨᱦᱚᱸ ᱵᱷᱤᱭᱮᱱᱟ ᱨᱮᱜᱮ ᱨᱩᱣᱟᱹᱲ ᱦᱮᱡ ᱞᱮᱱᱟᱭ᱾ ᱤᱱᱟᱹ ᱚᱠᱛᱮ ᱠᱮᱱᱫᱨᱚ ᱨᱤᱱᱤᱡ ᱟᱭᱤᱱ ᱥᱚᱵᱷᱟ ᱚᱫᱽᱫᱷᱚᱠᱠᱷᱚ ᱵᱤᱴᱚᱞ ᱵᱷᱟᱭ ᱯᱮᱴᱮᱞ ᱪᱤᱠᱤᱛᱥᱟ ᱞᱟᱹᱜᱤᱫ ᱛᱮ ᱵᱷᱤᱭᱮᱱᱟᱭ ᱥᱮᱴᱮᱨ ᱞᱮᱱᱟ᱾ ᱩᱱᱤ ᱥᱟᱞᱟᱜ ᱱᱮᱛᱟᱡᱤ ᱫᱚ ᱩᱯᱨᱩᱢ ᱠᱟᱛᱮ ᱯᱮᱲᱟ ᱥᱟᱹᱜᱟᱹᱭ ᱮ ᱛᱚᱞ ᱞᱮᱫᱟ᱾ ᱵᱷᱟᱨᱚᱛ ᱨᱮ ᱱᱟᱣᱟ ᱠᱟᱨᱛᱮ ᱟᱭᱤᱱ ᱚᱢᱟᱱᱱᱚ ᱦᱩᱞ ᱮᱛᱚᱦᱚᱵ ᱞᱮᱱ ᱨᱮ ᱚᱱᱟ ᱯᱨᱚᱛᱛᱟᱦᱟᱨ ᱠᱷᱟᱹᱛᱤᱨ ᱥᱩᱵᱷᱟᱥ ᱪᱚᱱᱫᱨᱚ ᱫᱚ ᱟᱹᱰᱤᱜᱟᱱ ᱟᱹᱲᱤᱥ ᱥᱟᱺᱜᱤᱧ ᱞᱮᱱᱟᱭ᱾ ᱚᱱᱟ ᱠᱷᱟᱹᱛᱤᱨ ᱢᱤᱫ ᱥᱟᱶᱛᱮ ᱵᱤᱵᱨᱤᱛᱤ ᱠᱤᱱ ᱮᱢ ᱞᱮᱫᱟ ᱯᱮᱴᱮᱞ ᱟᱨ ᱥᱩᱵᱷᱟᱥ ᱪᱚᱱᱫᱨᱚ᱾ ᱯᱷᱟᱨᱪᱟ ᱥᱟᱺᱦᱤᱡ ᱠᱤᱱ ᱩᱪᱷᱟᱹᱱ ᱥᱚᱫᱚᱨ ᱞᱮᱫᱟ ᱡᱮ ᱨᱟᱡᱽᱟᱹᱨᱤ ᱞᱮᱠᱟᱛᱮ ᱢᱚᱦᱟᱛᱢᱟ ᱜᱟᱱᱫᱷᱤ ᱫᱚ ᱵᱮᱨᱛᱷᱚ ᱜᱮᱭᱟᱭ᱾ ᱱᱤᱛ ᱫᱚ ᱚᱠᱛᱚ ᱥᱮᱴᱮᱨ ᱟᱠᱟᱱᱟ, ᱠᱚᱝᱜᱨᱮᱥ ᱫᱚ ᱱᱟᱣᱟ ᱠᱟᱨᱛᱮ ᱵᱷᱟᱜᱮ ᱥᱟᱺᱦᱤᱡ ᱥᱟᱡᱟᱣ ᱥᱟᱯᱲᱟᱣ ᱞᱟᱹᱜᱤᱫ ᱠᱟᱱᱟ᱾ ᱦᱮᱱᱚᱠᱟᱞ ᱨᱮ ᱟᱯᱟᱛᱟᱜ ᱦᱚᱲᱢᱚ ᱵᱟᱹᱲᱤᱡ ᱠᱷᱚᱵᱚᱨ ᱠᱷᱟᱹᱛᱤᱨ ᱟᱡ ᱫᱚ ᱵᱷᱟᱨᱚᱛ ᱫᱤᱥᱚᱢ ᱮ ᱦᱮᱡ ᱞᱮᱱᱟ᱾ ᱧᱮᱞ ᱵᱟᱲᱟ ᱠᱟᱛᱮ ᱟᱨᱦᱚᱸ ᱤᱭᱩᱨᱳᱯ ᱮ ᱨᱩᱣᱟᱹᱲ ᱪᱟᱞᱟᱣ ᱞᱮᱱᱟ᱾ 1936 ᱥᱟᱹᱦᱤᱛ ᱨᱮᱱᱟᱜ ᱮᱯᱨᱤᱞ ᱪᱟᱸᱫᱚ ᱟᱨᱦᱚᱸ ᱵᱷᱟᱨᱚᱛ ᱥᱮᱴᱮᱨ ᱞᱮᱱ ᱨᱮ ᱩᱱᱤ ᱫᱚ ᱡᱮᱞ ᱠᱷᱟᱱᱟ ᱨᱮᱠᱚ ᱥᱟᱢᱵᱟᱣ ᱞᱮᱫᱮᱭᱟ᱾ 1937 ᱥᱟᱹᱦᱤᱛ ᱨᱮ ᱟᱨᱦᱚᱸ ᱪᱤᱠᱤᱛᱥᱟ ᱞᱟᱹᱜᱤᱫ ᱤᱭᱩᱨᱳᱯ ᱛᱮ ᱪᱟᱞᱟᱣ ᱞᱮᱱᱟᱭ᱾ 1938 ᱨᱮ ᱦᱚᱨᱤᱯᱩᱨ ᱠᱚᱝᱜᱨᱮᱥ ᱚᱫᱷᱤᱵᱮᱥᱚᱱ ᱨᱮ ᱥᱚᱵᱷᱟᱯᱚᱛᱤ ᱞᱮᱠᱟᱛᱮ ᱩᱪᱷᱟᱹᱱ ᱞᱮᱱᱟᱭ᱾ ᱤᱱᱟᱹ ᱚᱠᱛᱚ ᱟᱡ ᱫᱚ ᱞᱚᱱᱰᱚᱱ ᱨᱮ᱾ ᱚᱱᱟ ᱛᱟᱭᱱᱚᱢ ᱥᱮᱨᱢᱟ ᱜᱮ ᱛᱨᱤᱯᱩᱨᱟ ᱠᱚᱝᱜᱨᱮᱥ ᱢᱤᱫᱩᱱ, ᱚᱸᱰᱮ ᱦᱚᱸ ᱜᱟᱱᱫᱷᱤᱡᱤ ᱮᱢᱟᱱ ᱠᱚᱣᱟᱜ ᱵᱤᱨᱳᱫᱷ ᱠᱟᱛᱮ ᱨᱮᱦᱚᱸ ᱥᱚᱵᱷᱟᱯᱚᱛᱤ ᱦᱩᱫᱟᱹ ᱨᱮᱠᱚ ᱫᱩᱲᱩᱵ ᱞᱮᱫᱮᱭᱟ᱾ ᱟᱭᱢᱟ ᱜᱚᱴᱟᱝ ᱱᱮᱛᱟ ᱥᱟᱶ ᱢᱚᱱᱮ ᱢᱤᱞᱚᱱ ᱵᱟᱝ ᱠᱷᱟᱹᱛᱤᱨ ᱩᱱᱤ ᱫᱚ ᱠᱚᱝᱜᱨᱮᱥ ᱥᱚᱵᱷᱟᱯᱚᱛᱤ ᱦᱩᱫᱟᱹ ᱟᱲᱟᱜ ᱜᱤᱰᱤ ᱠᱟᱛᱮ ᱯᱷᱚᱨᱣᱟᱨᱰ ᱵᱞᱚᱠ ᱢᱮᱱᱛᱮ ᱱᱟᱣᱟ ᱫᱚᱞ ᱮ ᱜᱚᱴᱷᱚᱱ ᱞᱮᱫᱟ᱾ ᱯᱚᱥᱪᱤᱢ ᱱᱟᱠᱷᱟ ᱠᱷᱚᱱ ᱤᱱᱟᱹ ᱚᱠᱛᱚ ᱫᱚᱥᱟᱨ ᱫᱷᱟᱹᱨᱛᱤ ᱞᱟᱹᱲᱦᱟᱹᱭ ᱨᱮᱱᱟᱜ ᱦᱮᱸᱫᱮ ᱨᱤᱢᱤᱞ ᱫᱟᱨᱟᱭ ᱠᱟᱱᱟᱭ᱾ ᱥᱩᱵᱷᱟᱥ ᱪᱚᱱᱫᱨᱚ ᱫᱤᱥᱚᱢ ᱯᱷᱩᱨᱜᱟᱹᱞ ᱞᱟᱹᱲᱦᱟᱹᱭ ᱛᱟᱺᱜᱤ ᱨᱮ ᱛᱟᱦᱮᱸ ᱞᱮᱱᱟᱭ᱾ 1940 ᱥᱟᱹᱦᱤᱛ ᱟᱨᱦᱚᱸ ᱠᱚ ᱡᱮᱞ ᱠᱮᱫᱮᱭᱟ᱾ ᱜᱩᱡᱩᱜ ᱵᱟᱧᱪᱟᱜ ᱚᱱᱚᱥᱚᱱ ᱩᱪᱷᱟᱹᱱ ᱠᱟᱛᱮ ᱚᱱᱚᱥᱚᱱ ᱮ ᱮᱛᱚᱦᱚᱵ ᱞᱮᱫᱟ᱾ ᱤᱝᱨᱮᱡᱽ ᱥᱚᱨᱠᱟᱨ ᱟᱲᱟᱜ ᱛᱮ ᱵᱟᱫᱽᱫᱷᱚ ᱞᱮᱱᱟᱭ᱾ ᱦᱚᱲᱢᱚ ᱵᱟᱝ ᱵᱷᱟᱜᱮ ᱠᱷᱟᱹᱛᱤᱨ ᱚᱲᱟᱜ ᱨᱮᱜᱮ ᱛᱟᱦᱮᱸ ᱞᱮᱱᱟᱭ ᱮᱠᱞᱟ ᱜᱮ᱾ 1941 ᱥᱟᱹᱦᱤᱛ ᱨᱮᱱᱟᱜ 16 ᱡᱟᱱᱩᱣᱟᱨᱤ ᱫᱷᱟᱹᱨᱛᱤ ᱨᱮᱱ ᱢᱟᱹᱱᱢᱤ ᱠᱚᱴᱷᱮᱱ ᱠᱷᱚᱱᱮ ᱩᱠᱩ ᱞᱮᱱᱟ ᱮᱠᱞᱟ ᱜᱮ᱾ ᱡᱤᱭᱟᱩᱫᱫᱤᱱ ᱪᱷᱚᱫᱽᱫᱚᱵᱮᱥ ᱛᱮ ᱦᱚᱡᱽ ᱡᱟᱛᱨᱤ ᱥᱟᱡᱟᱣ ᱠᱟᱛᱮ ᱞᱟᱲᱟᱫᱚᱜ ᱰᱟᱦᱟᱨᱟᱣ ᱛᱮ ᱞᱟᱦᱟᱱᱛᱤ ᱞᱮᱱᱟᱭ ᱵᱨᱤᱴᱤᱥ ᱵᱟᱦᱤᱱᱤ ᱠᱚᱣᱟᱜ ᱮᱴᱮᱫ ᱡᱟᱦᱟᱸ ᱜᱤᱰᱤ ᱞᱟᱹᱜᱤᱫ ᱯᱳᱭᱞᱳ ᱛᱮ ᱠᱟᱵᱩᱞ, ᱛᱟᱭᱱᱚᱢ ᱛᱮ ᱨᱟᱥᱤᱭᱟ, ᱵᱟᱨᱞᱤᱱ, ᱡᱟᱯᱟᱱ, ᱥᱤᱝᱜᱟᱯᱩᱨ᱾ 1941 ᱰᱤᱥᱮᱢᱵᱚᱨ ᱪᱟᱸᱫᱚ ᱜᱳᱯᱚᱱ ᱛᱮ ᱟᱡᱟᱫ ᱦᱤᱱᱫᱩ ᱵᱮᱛᱟᱨ ᱠᱮᱱᱫᱨᱚ ᱪᱟᱹᱞᱩ ᱞᱮᱱᱟ᱾ ᱛᱮᱭᱟᱨ ᱨᱟᱠᱟᱵ ᱞᱮᱱᱟ ᱟᱡᱟᱫ ᱦᱤᱱᱫᱩ ᱥᱚᱝᱜᱷᱚ᱾ 1942 ᱥᱟᱹᱦᱤᱛ ᱨᱮᱱᱟᱜ 15 ᱯᱷᱮᱵᱽᱨᱩᱣᱟᱨᱤ ᱥᱤᱝᱜᱟᱯᱩᱨ ᱯᱚᱛᱚᱱ ᱞᱮᱱᱟ᱾ ᱡᱟᱯᱟᱱ ᱥᱚᱨᱠᱟᱨ ᱛᱤᱛᱮ ᱵᱚᱱᱫᱤ ᱟᱠᱟᱱ ᱵᱷᱟᱨᱚᱛᱤᱭᱚ ᱥᱚᱭᱱᱚ ᱠᱚᱣᱟᱜ ᱟᱸᱜᱤᱵᱷᱟᱨ ᱮᱢᱟᱫᱮ ᱛᱟᱦᱮᱸᱫ ᱠᱮᱯᱴᱮᱱ ᱢᱳᱦᱚᱱ ᱥᱤᱝ ᱟᱜ ᱛᱤᱨᱮ᱾ ᱛᱮᱭᱟᱨ ᱨᱟᱠᱟᱵ ᱞᱮᱱᱟᱭ ᱯᱷᱩᱨᱜᱟᱹᱞ ᱞᱟᱹᱜᱤᱫ ᱛᱮ ᱦᱩᱞ ᱠᱟᱹᱢᱤ ᱦᱚᱨᱟ ᱥᱚᱢᱤᱛᱤ᱾ ᱥᱚᱵᱷᱟᱯᱚᱛᱤ ᱦᱩᱞᱜᱟᱹᱨᱤᱭᱟᱹ ᱨᱟᱥᱵᱤᱦᱟᱨᱤ ᱵᱚᱥᱩ, ᱢᱳᱦᱚᱱ ᱥᱤᱝ ᱥᱟᱢᱚᱨᱤᱠ ᱚᱫᱽᱫᱷᱚᱠᱠᱷᱚ᱾ ᱢᱚᱱᱮ ᱢᱤᱞᱚᱱ ᱵᱟᱝ ᱦᱩᱭ ᱠᱷᱟᱹᱛᱤᱨ ᱢᱳᱦᱚᱱ ᱥᱤᱝ ᱫᱚ ᱡᱮᱞ ᱵᱚᱱᱫᱤ ᱞᱮᱱᱟᱭ᱾ 1943 ᱥᱟᱹᱦᱤᱛ 10 ᱡᱩᱱ ᱥᱩᱵᱷᱟᱥ ᱪᱚᱱᱫᱨᱚ ᱴᱳᱠᱤᱭᱳ ᱨᱮ ᱛᱤᱭᱳᱜ ᱞᱮᱫᱟᱭ᱾ 25 ᱟᱜᱚᱥᱴ ᱟᱱᱩᱥᱴᱷᱟᱱᱤᱠ ᱵᱷᱟᱵᱽᱛᱮ ᱟᱡᱟᱫ ᱦᱤᱱᱫ ᱯᱷᱳᱡᱽ ᱨᱤᱱᱤᱡ ᱥᱚᱨᱵᱟᱫᱷᱤᱱᱟᱭᱚᱠ ᱦᱩᱭ ᱞᱮᱱᱟᱭ ᱥᱟᱱᱟᱢ ᱠᱚᱭᱤᱡ ᱱᱮᱛᱟ᱾ ᱥᱤᱝᱜᱟᱯᱩᱨ ᱨᱮ ᱜᱚᱴᱷᱚᱱ ᱞᱮᱱᱟ ᱟᱡᱟᱫ ᱦᱤᱱᱫ ᱯᱷᱳᱡᱽ ᱥᱚᱨᱠᱟᱨ᱾ ᱦᱚᱭ ᱫᱟᱜ ᱞᱮᱠᱟ ᱢᱚᱱᱮ ᱫᱟᱲᱮ ᱟᱛᱮᱫ ᱞᱟᱹᱲᱦᱟᱹᱭ ᱜᱷᱳᱥᱚᱱᱟ ᱞᱮᱫᱟᱭ᱾ ᱫᱟᱲᱮᱭᱟᱱ ᱵᱨᱤᱴᱤᱥ ᱟᱨ ᱟᱢᱮᱨᱤᱠᱟᱱ ᱥᱟᱢᱚᱨᱤᱠ ᱫᱟᱲᱮ ᱵᱤᱨᱩᱫᱽ ᱨᱮ 1944 ᱥᱟᱹᱦᱤᱛ ᱨᱮᱱᱟᱜ 4 ᱯᱷᱮᱵᱽᱨᱩᱣᱟᱨᱤ ᱨᱮᱝᱜᱩᱱ ᱠᱷᱚᱱ ᱮᱛᱚᱦᱚᱵ ᱞᱮᱱᱟ ᱟᱡᱟᱫ ᱦᱤᱱᱫ ᱯᱷᱳᱡᱽ ᱡᱟᱨᱜᱮ᱾ ᱟᱡ ᱫᱚ ᱤᱱᱟᱹ ᱚᱠᱛᱚ ᱞᱟᱹᱭ ᱞᱮᱫᱟᱭ, ᱚᱱᱟ ᱱᱟᱹᱭ ᱦᱟᱱᱟ ᱫᱷᱟᱨᱮ ᱵᱤᱨ ᱵᱩᱨᱩ ᱢᱩᱪᱟᱹᱫ ᱮᱴᱟᱜ ᱦᱚᱲᱟᱜ ᱦᱟᱢᱮᱴ ᱟᱠᱟᱱ ᱫᱤᱥᱚᱢ ᱟᱵᱚᱣᱟᱜ ᱡᱟᱱᱟᱢ ᱦᱟᱥᱟ᱾ ᱟᱸᱡᱚᱢ ᱯᱮ, ᱵᱷᱟᱨᱚᱛ ᱨᱮᱱᱟᱜ ᱨᱟᱡᱽᱫᱷᱟᱱᱤ ᱫᱤᱞᱞᱤ ᱦᱚᱦᱚ ᱟᱵᱚᱱ ᱠᱟᱱᱟᱭ᱾ ᱯᱮᱲᱟ ᱯᱟᱹᱲᱦᱟᱹ ᱦᱚᱸ ᱠᱚ ᱦᱚᱦᱚ ᱟᱵᱚᱱ ᱠᱟᱱᱟ᱾ ᱵᱮᱨᱮᱫ ᱯᱮ, ᱟᱫᱚ ᱚᱠᱛᱚ ᱵᱟᱹᱱᱩᱜ ᱟᱱᱟ᱾ ᱦᱟᱹᱛᱭᱟᱹᱨ ᱥᱟᱵ ᱯᱮ, ᱟᱵᱚᱨᱮᱱ ᱵᱟᱹᱭᱨᱤ ᱥᱮᱱ ᱵᱚᱱ ᱞᱟᱦᱟ ᱤᱫᱤᱜᱼᱟ᱾ ᱪᱟᱸᱫᱚ ᱵᱚᱸᱜᱟ ᱢᱮᱱᱟᱭ, ᱛᱟᱦᱚᱞᱮ ᱥᱚᱦᱤᱫ ᱞᱮᱠᱟ ᱵᱚᱱ ᱥᱚᱦᱤᱫᱚᱜᱼᱟ᱾ ᱫᱤᱞᱞᱤ ᱰᱟᱦᱟᱨ, ᱯᱷᱩᱨᱜᱟᱹᱞ ᱰᱟᱦᱟᱨ, ᱪᱚᱞᱚ ᱫᱤᱞᱞᱤ᱾ ᱵᱷᱟᱨᱚᱛ ᱥᱤᱢᱟᱱᱛᱚ ᱨᱮᱱᱟᱜ ᱡᱷᱚᱛᱚ ᱠᱷᱚᱱ ᱥᱩᱨ ᱨᱮᱱᱟᱜ ᱵᱨᱤᱴᱤᱥ ᱜᱷᱟᱹᱴᱤ ᱢᱚᱰᱚᱠ ᱢᱮᱡᱚᱨ ᱨᱟᱛᱩᱨᱤ ᱟᱡᱟᱫ ᱦᱤᱱᱫ ᱵᱟᱦᱤᱱᱤ ᱤᱫᱤ ᱠᱟᱛᱮ ᱟᱹᱰᱤ ᱫᱟᱲᱮ ᱥᱟᱞᱟᱜ ᱢᱚᱰᱚᱠ ᱜᱷᱟᱹᱴᱤ ᱡᱟᱹᱯᱩᱫ ᱠᱮᱫᱟ᱾ ᱵᱟᱹᱭᱨᱤ ᱥᱚᱭᱱᱚ ᱞᱟᱜᱟ ᱠᱟᱛᱮ ᱵᱷᱟᱨᱚᱛ ᱨᱮᱱᱟᱜ ᱦᱟᱥᱟ ᱫᱷᱩᱲᱤ ᱞᱮᱵᱮᱫ ᱞᱮᱫᱟᱭ ᱟᱡᱟᱫ ᱦᱤᱱᱫ ᱵᱟᱦᱤᱱᱤ᱾ ᱵᱷᱟᱨᱚᱛ ᱨᱮᱱᱟᱜ ᱦᱟᱥᱟ ᱨᱮ ᱯᱳᱭᱞᱳ ᱡᱟᱹᱛᱤᱭᱟᱹᱨᱤ ᱯᱚᱛᱟᱠᱟ ᱩᱰᱟᱹᱣ ᱞᱮᱫᱟᱭ᱾ ᱤᱱᱟᱹ ᱛᱟᱭᱱᱚᱢ ᱵᱷᱟᱨᱚᱛ ᱨᱮᱱᱟᱜ ᱱᱟᱜᱟᱢ ᱨᱮ ᱟᱹᱰᱤ ᱫᱩᱠ ᱥᱮᱴᱮᱨ ᱞᱮᱱᱟ᱾ ᱟᱡᱟᱫ ᱵᱟᱦᱤᱱᱤ ᱫᱚ ᱵᱨᱚᱦᱢᱚ ᱫᱤᱥᱚᱢ ᱦᱟᱢᱮᱴ ᱞᱮᱫᱟᱭ᱾ ᱡᱟᱯᱟᱱ ᱟᱢᱮᱨᱤᱠᱟ ᱴᱷᱮᱱ ᱦᱟᱹᱨ ᱥᱤᱠᱟᱹᱨ ᱠᱟᱛᱮ ᱛᱤ ᱛᱩᱞ ᱞᱮᱫ ᱠᱷᱟᱱᱮ ᱟᱡᱟᱫ ᱵᱟᱦᱤᱱᱤᱭᱟᱜ ᱥᱟᱢᱟᱝ ᱨᱮ ᱠᱩᱠᱢᱩ ᱨᱮᱡ ᱠᱮᱫᱮ ᱞᱮᱠᱟ ᱵᱨᱤᱴᱤᱥ ᱵᱟᱦᱤᱱᱤ ᱴᱷᱮᱱ ᱦᱟᱹᱨᱣᱟᱹ ᱠᱟᱛᱮ ᱢᱩᱪᱟᱹᱫ ᱞᱮᱠᱟᱛᱮ ᱨᱟᱜ ᱢᱮᱫᱦᱟ ᱟᱛᱮ ᱵᱷᱟᱨᱚᱛ ᱟᱭᱳ ᱡᱚᱦᱟᱨ ᱟᱫᱮ ᱛᱟᱦᱮᱸᱫ᱾ ᱚᱱᱟ ᱛᱟᱭᱱᱚᱢ ᱱᱟᱣᱟ ᱰᱟᱦᱟᱨ ᱨᱮᱱᱟᱜ ᱱᱟᱯᱟᱭ ᱦᱚᱨ ᱯᱟᱸᱡᱟᱛᱮ ᱡᱟᱯᱟᱱᱤ ᱩᱰᱟᱹᱱ ᱜᱟᱹᱰᱤ ᱛᱮ ᱡᱟᱛᱨᱟ ᱞᱮᱫᱟᱭ᱾ ᱛᱮᱦᱮᱧ ᱦᱚᱸ ᱪᱟᱞᱟᱜ ᱰᱟᱦᱟᱨ ᱵᱟᱝ ᱢᱩᱪᱟᱹᱫ ᱞᱮᱱᱟ᱾ ᱯᱚᱨᱮᱛᱮ ᱟᱸᱡᱚᱢ ᱞᱮᱱᱟ, ᱡᱟᱛᱨᱟ ᱰᱟᱦᱟᱨ ᱥᱮᱱᱚᱜ ᱚᱠᱛᱚ ᱛᱟᱭᱦᱩᱠᱩ ᱨᱮ ᱩᱱᱤ ᱫᱚ ᱜᱟᱹᱰᱤ ᱫᱩᱨᱜᱷᱚᱴᱚᱱᱟ ᱛᱮ ᱱᱩᱭ ᱦᱩᱞᱜᱟᱹᱨᱤᱭᱟᱹ ᱡᱤᱣᱤ ᱫᱚ ᱤᱬᱤᱡ ᱥᱟᱹᱨᱤ ᱞᱮᱱᱟ᱾ ᱮᱱᱠᱷᱟᱱ ᱫᱤᱥᱚᱢ ᱦᱚᱲ ᱫᱚ ᱱᱚᱣᱟ ᱠᱷᱚᱵᱚᱨ ᱱᱤᱛ ᱦᱟᱹᱵᱤᱡ ᱦᱚᱸ ᱵᱟᱠᱚ ᱯᱟᱹᱛᱭᱟᱹᱣ ᱟᱠᱟᱱ ᱜᱮᱭᱟ᱾ ᱦᱩᱞᱜᱟᱹᱨᱤᱭᱟᱹ ᱱᱮᱛᱟᱡᱤ ᱥᱩᱵᱷᱟᱥ ᱪᱚᱱᱫᱨᱚ ᱵᱚᱥᱩ ᱡᱟᱦᱟᱸ ᱫᱤᱥᱚᱢ ᱥᱟᱸᱜᱷᱟᱨ ᱞᱟᱹᱜᱤᱫ ᱞᱟᱹᱲᱦᱟᱹᱭ ᱡᱟᱹᱨᱤ ᱦᱚᱴᱚ ᱠᱟᱜ ᱛᱟᱦᱮᱸᱫ, ᱚᱱᱟ ᱨᱮᱱᱟᱜ ᱚᱨᱡᱚ ᱞᱮᱠᱟᱛᱮ ᱛᱟᱭᱱᱚᱢ ᱫᱟᱨᱟᱢ ᱤᱝᱨᱮᱡᱽ ᱠᱚᱣᱟᱜ ᱵᱷᱤᱛ ᱮ ᱞᱟᱲᱟᱣ ᱞᱮᱫ ᱠᱷᱟᱹᱛᱤᱨ ᱯᱷᱩᱨᱜᱟᱹᱞ ᱵᱚᱱ ᱧᱟᱢ ᱞᱮᱫᱟ᱾ ᱱᱮᱛᱟᱡᱤ ᱫᱚ ᱵᱷᱟᱨᱚᱛᱵᱚᱨᱥᱚ ᱨᱮᱱ ᱯᱨᱚᱛᱤᱴᱤ ᱢᱟᱹᱱᱢᱤ ᱴᱷᱮᱱ ᱥᱩᱫᱷᱩ ᱦᱩᱞᱜᱟᱹᱨᱤᱭᱟᱹ ᱫᱚ ᱵᱟᱝ, ᱢᱤᱫᱴᱮᱡ ᱵᱚᱸᱜᱟ ᱨᱩᱯ ᱵᱷᱟᱨᱚᱛ ᱯᱷᱩᱨᱜᱟᱹᱞ ᱵᱟᱠᱷᱨᱟᱭ ᱡᱟᱱᱟᱢ ᱞᱮᱱᱟ, ᱡᱟᱦᱟᱸ ᱫᱚ ᱜᱚᱴᱟ ᱫᱤᱥᱚᱢ ᱫᱷᱟᱹᱨᱛᱤ ᱵᱷᱟᱨᱚᱛ ᱯᱷᱩᱨᱜᱟᱹᱞ ᱢᱟᱲᱟᱝ ᱞᱟᱹᱲᱦᱟᱹᱭ ᱨᱮᱱᱟᱜ ᱱᱟᱜᱟᱢ ᱯᱟᱲᱦᱟᱣ ᱛᱮᱠᱚ ᱪᱮᱸᱜᱷᱟ ᱞᱮᱱᱟ᱾ ᱵᱷᱟᱨᱚᱛ ᱨᱮᱭᱟᱜ ᱯᱷᱩᱨᱜᱟᱹᱞ ᱞᱟᱹᱲᱦᱟᱹᱭ ᱟᱨ ᱱᱮᱛᱟᱡᱤ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱢᱚᱱᱤᱱᱫᱨᱚᱱᱟᱛᱷ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱡᱟᱹᱨᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱩᱪᱷᱟᱹᱱ ᱛᱟᱞᱢᱟ ᱠᱷᱚᱱ ᱵᱟᱹᱥᱤᱭᱟᱹᱢ 12 ᱴᱟᱲᱟᱝ 30 ᱴᱤᱲᱤᱡ ᱨᱮ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱥᱟᱱᱛᱟᱲᱤ ᱥᱮᱨᱮᱧ ᱨᱩ ᱨᱟᱦᱟ ᱨᱮᱭᱟᱜ ᱟᱹᱨᱩ ᱯᱷᱮᱨᱟᱣ, ᱯᱟᱹᱦᱤᱞ ᱟᱨ ᱱᱤᱛᱚᱜ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ᱾ ᱱᱚᱣᱟ ᱜᱟᱞᱢᱟᱨᱟᱣ ᱨᱮᱠᱚ ᱥᱮᱞᱮᱫᱚᱜᱼᱟ ᱤᱛᱤ ᱢᱩᱨᱢᱩ, ᱢᱟᱫᱷᱚᱵ ᱪᱚᱱᱫᱨᱚ ᱦᱟᱸᱥᱫᱟ ᱟᱨ ᱥᱤᱛᱟᱨᱟᱢ ᱵᱟᱥᱠᱮ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱠᱟᱹᱦᱱᱤ ᱫᱚᱭ ᱞᱟᱹᱭᱟ ᱨᱟᱠᱷᱚᱦᱚᱨᱤ ᱥᱚᱨᱮᱱ ᱟᱨ ᱚᱱᱚᱬᱦᱮ ᱫᱚᱭ ᱚᱬᱦᱮᱭᱟ ᱚᱢᱨᱤᱛ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱛᱩᱢᱫᱟᱜ ᱴᱟᱢᱟᱠ ᱥᱟᱰᱮ ᱛᱮ, ᱮᱱᱮᱡ ᱥᱮᱨᱮᱧ ᱨᱟᱦᱟ ᱛᱮ, ᱛᱟᱞᱟ ᱠᱩᱞᱦᱤ ᱟᱠᱷᱲᱟ ᱫᱚ ᱟᱸᱫᱳᱲ ᱟᱠᱟᱱᱟ᱾ ᱛᱟᱞᱟ ᱠᱩᱞᱦᱤ ᱟᱠᱷᱲᱟ ᱫᱚ ᱟᱸᱫᱳᱲ ᱟᱠᱟᱱᱟ᱾ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾